ᱯᱟᱹᱦᱤᱞ ᱯᱟᱞᱮᱱ ᱴᱟᱴᱟ ᱠᱳᱢᱯᱟᱱᱤ ᱡᱚᱠᱷᱚᱱ ᱱᱚᱰᱮ ᱵᱮᱨᱮᱫ ᱮᱱᱟ, ᱚᱱᱟ ᱞᱟᱦᱟ ᱛᱮᱠᱚ ᱢᱮᱱᱟ ᱱᱚᱣᱟ ᱠᱚᱫᱚ ᱟᱵᱚ ᱵᱤᱨ ᱵᱩᱨᱩ ᱜᱮ ᱛᱟᱦᱮᱸ ᱠᱟᱱᱟ᱾ ᱟᱨ ᱡᱟᱦᱟᱸ ᱛᱤᱱᱟᱹᱜ ᱟᱹᱛᱩ ᱫᱤᱥᱚᱢ ᱵᱟᱥᱟ ᱞᱮᱱᱟ ᱠᱚ ᱢᱮᱱᱟ ᱡᱚᱛᱚ ᱜᱮ ᱥᱟᱱᱛᱟᱲ ᱟᱹᱛᱩ ᱠᱚ ᱛᱟᱦᱮᱸ ᱠᱟᱱᱟ᱾ ᱟᱫᱚ ᱚᱱᱟ ᱤᱫᱤ ᱠᱟᱛᱮ ᱛᱮᱦᱮᱧ ᱱᱟᱦᱟᱜ ᱱᱚᱜᱼᱚᱭ 18 ᱢᱚᱣᱡᱟ ᱨᱮᱭᱟᱜ ᱠᱟᱛᱷᱟ ᱨᱟᱠᱟᱵ ᱠᱟᱱᱟ, ᱡᱟᱦᱟᱸ ᱵᱚᱱ ᱧᱩᱛᱩᱢ ᱠᱮᱜᱼᱟ 18 ᱢᱚᱣᱡᱟ᱾ ᱟᱫᱚ ᱥᱮᱫᱟᱭ ᱠᱚ ᱢᱮᱱᱟ ᱱᱚᱝᱠᱟ ᱜᱮ, ᱱᱚᱰᱮ ᱴᱟᱴᱟ ᱠᱳᱢᱯᱟᱱᱤ ᱡᱚᱠᱷᱚᱱ ᱱᱚᱰᱮ ᱦᱮᱡ ᱮᱱᱟᱭ, ᱱᱚᱰᱮ ᱵᱟᱥᱟᱭᱮᱱᱟᱭ, ᱮᱱᱠᱷᱟᱱ ᱱᱚᱰᱮ ᱫᱚ ᱟᱵᱚ ᱟᱹᱫᱤᱢ ᱠᱚᱣᱟᱜ ᱢᱚᱴᱟᱢᱩᱴᱤ 18ᱴᱤ ᱜᱟᱱ ᱟᱹᱛᱩ ᱫᱚ ᱛᱟᱦᱮᱸ ᱠᱟᱱᱟ᱾ ᱟᱪᱪᱷᱟ᱾ ᱟᱫᱚ ᱴᱟᱴᱟ ᱠᱳᱢᱯᱟᱱᱤ ᱡᱚᱠᱷᱚᱱ ᱱᱚᱰᱮ ᱟᱡ ᱮ ᱵᱟᱥᱟᱭᱮᱱᱟ, ᱤᱱᱟᱹᱠᱷᱟᱱ ᱟᱵᱚ ᱩᱱᱠᱩ ᱫᱚ ᱵᱤᱥᱛᱷᱟᱯᱤᱛ ᱠᱮᱫ ᱠᱚᱣᱟ, ᱢᱚᱛᱞᱚᱵ ᱱᱚᱰᱮ ᱠᱷᱚᱱ ᱫᱚᱭ ᱥᱟᱦᱟ ᱠᱮᱫ ᱠᱚᱣᱟ᱾ ᱟᱪᱪᱷᱟ᱾ ᱤᱱᱟᱹᱠᱷᱟᱱ ᱩᱱ ᱨᱮᱜᱮ ᱛᱤᱱᱟᱹᱜ ᱜᱟᱱ ᱠᱤᱛᱟᱹᱵ ᱯᱩᱛᱷᱤ ᱠᱚᱨᱮ ᱚᱞ ᱛᱚᱞ ᱫᱚ ᱢᱮᱱᱟᱜᱼᱟ, ᱟᱨ ᱚᱠᱚᱭ ᱦᱚᱸ ᱩᱱᱟᱹᱜ ᱥᱟᱹᱦᱤ ᱩᱛᱟᱹᱨ ᱫᱚ ᱵᱟᱠᱚ ᱢᱮᱱ ᱫᱟᱲᱮᱭᱟᱜ ᱠᱟᱱᱟ᱾ ᱢᱮᱱᱠᱷᱟᱱ ᱴᱟᱴᱟ ᱠᱳᱢᱯᱟᱱᱤᱭᱟᱜ ᱟᱡᱟᱜ ᱡᱟᱦᱟᱸ ᱴᱤᱥᱠᱳ ᱥᱚᱢᱟᱪᱟᱨ ᱚᱰᱚᱠᱚᱜ ᱛᱟᱦᱮᱸᱫ, ᱚᱱᱟ ᱠᱚᱨᱮ ᱦᱚᱸ ᱠᱤᱪᱷᱩ ᱚᱞ ᱛᱟᱦᱮᱸ ᱠᱟᱱᱟ ᱠᱚ ᱢᱮᱱᱟ᱾ ᱟᱫᱚ ᱚᱱᱟᱛᱮ 18 ᱢᱚᱣᱡᱟ ᱱᱤᱛᱚᱜ ᱱᱟᱦᱟᱜ ᱢᱮᱱ ᱠᱟᱛᱮ ᱠᱚ ᱪᱟᱞᱟᱜ ᱠᱟᱱᱟ ᱵᱟᱛᱟᱣ ᱠᱟᱛᱮ᱾ ᱢᱮᱱᱠᱷᱟᱱ 18 ᱢᱚᱣᱡᱟ ᱛᱟᱦᱮᱸ ᱠᱟᱱᱟ, 18ᱴᱤ ᱟᱹᱛᱩ ᱛᱟᱦᱮᱸ ᱠᱟᱱ ᱠᱷᱟᱱ ᱫᱚ 18ᱴᱤ ᱡᱟᱦᱮᱨ ᱦᱚᱸ ᱛᱟᱦᱮᱸ ᱠᱟᱱᱟ᱾ ᱚᱱᱟ ᱠᱚ ᱛᱟᱦᱮᱸ ᱠᱟᱱᱟ᱾ ᱟᱫᱚ ᱚᱱᱮ ᱡᱮ ᱱᱤᱛᱚᱜ ᱱᱚᱜᱼᱚᱭ ᱴᱟᱴᱟ ᱠᱳᱢᱯᱟᱱᱤ ᱱᱩᱱᱟᱹᱜ ᱢᱟᱨᱟᱝ ᱵᱤᱥᱛᱟᱨ ᱮᱱᱟ ᱢᱮᱱ ᱠᱟᱛᱮ ᱱᱚᱣᱟ ᱚᱠᱚᱭᱟᱜ ᱦᱚᱸ ᱠᱩᱠᱢᱩ ᱵᱟᱝ ᱛᱟᱦᱮᱸ ᱠᱟᱱᱟ ᱡᱮ ᱱᱩᱱᱟᱹᱜ ᱢᱟᱨᱟᱝ ᱡᱟᱭᱜᱟ ᱦᱟᱛᱟᱣᱟᱭ᱾ ᱟᱫᱚ ᱚᱱᱟ ᱤᱫᱤ ᱠᱟᱛᱮ ᱱᱤᱛᱚᱜ ᱟᱵᱚ ᱠᱚ ᱛᱟᱞᱟᱨᱮ ᱱᱚᱣᱟ ᱮᱴᱠᱮᱴᱚᱬᱮ ᱦᱮᱡ ᱮᱱᱟ, ᱡᱟᱦᱟᱸ ᱛᱤᱱᱟᱹᱜ ᱱᱚᱰᱮ 18ᱴᱤ ᱟᱹᱛᱩ ᱡᱟᱦᱟᱸ ᱵᱤᱥᱛᱷᱟᱯᱤᱛ ᱮᱱᱟ ᱠᱚ, ᱚᱱᱟ ᱟᱹᱛᱩ ᱨᱤᱱ ᱦᱚᱲ ᱚᱠᱟ ᱠᱚ ᱪᱟᱞᱟᱣ ᱮᱱᱟ, ᱩᱱᱠᱩᱣᱟᱜ ᱱᱤᱛᱚᱝ ᱦᱟᱹᱵᱤᱡ ᱫᱚ ᱟᱛᱟ ᱯᱟᱛᱟ ᱵᱟᱹᱱᱩᱜ ᱟᱱᱟ, ᱚᱠᱚᱭ ᱴᱷᱮᱱ ᱦᱚᱸ ᱚᱱᱟ ᱚᱞ ᱛᱚᱞ ᱫᱚ ᱵᱟᱹᱱᱩᱜ ᱟᱱᱟ᱾ ᱟᱫᱚ ᱱᱚᱜᱼᱚ ᱱᱚᱣᱟ ᱠᱚᱜᱮ ᱢᱤᱫᱴᱮᱱ ᱩᱭᱦᱟᱹᱨ ᱨᱮᱭᱟᱜ ᱠᱟᱛᱷᱟ ᱠᱟᱱᱟ᱾ ᱟᱫᱚ ᱚᱱᱠᱟᱛᱮ ᱛᱮᱦᱮᱧ ᱴᱟᱴᱟ ᱠᱳᱢᱯᱟᱱᱤ ᱱᱚᱰᱮ ᱢᱟᱨᱟᱝ ᱤᱫᱤᱭᱮᱱ ᱠᱷᱟᱱᱮ, ᱟᱵᱚ ᱛᱮᱦᱮᱧ ᱱᱚᱰᱮ ᱪᱟᱹᱠᱨᱤ ᱱᱚᱠᱨᱤ ᱞᱮᱠᱟᱛᱮ ᱵᱚᱱ ᱦᱮᱡ ᱵᱟᱥᱟᱭᱮᱱᱟ, ᱟᱡ ᱠᱳᱣᱟᱴᱟᱨ ᱠᱚᱭ ᱵᱮᱱᱟᱣ ᱠᱮᱫᱟ᱾ ᱟᱵᱚᱨᱮᱱ ᱦᱚᱲ ᱠᱚᱦᱚᱸ ᱯᱟᱹᱦᱤᱞ ᱫᱚ ᱠᱳᱣᱟᱴᱟᱨ ᱨᱮ ᱵᱟᱠᱚ ᱛᱟᱦᱮᱱ ᱠᱟᱱ ᱛᱟᱦᱮᱸᱫ᱾ ᱴᱟᱴᱟ ᱠᱳᱢᱯᱟᱱᱤ ᱠᱷᱚᱱᱟᱜ ᱡᱟᱦᱟᱸ ᱥᱟᱦᱟ ᱛᱮ ᱵᱚᱥᱛᱤ ᱠᱚ ᱵᱮᱱᱟᱣ ᱟᱠᱟᱱ, ᱱᱟᱛᱮ ᱨᱟᱱᱮᱲᱤ, ᱢᱟᱛᱞᱟᱰᱤ, ᱵᱟᱜᱽᱵᱮᱲᱟ, ᱵᱟᱨᱤᱰᱤ, ᱥᱤᱵᱜᱚᱲᱟ, ᱱᱚᱝᱠᱟ ᱱᱟᱛᱮ ᱵᱤᱨᱥᱟ ᱱᱟᱜᱟᱨ ᱠᱚ, ᱚᱱᱟ ᱠᱚᱨᱮ ᱠᱚ ᱵᱟᱥᱟᱜ ᱠᱟᱱ ᱛᱟᱦᱮᱸ ᱠᱟᱱᱟ᱾ ᱢᱮᱱᱠᱷᱟᱱ ᱠᱳᱢᱯᱟᱱᱤ ᱠᱳᱣᱟᱴᱟᱨ ᱫᱚ ᱵᱟᱠᱚ ᱦᱤᱡᱩᱜ ᱠᱟᱱ ᱛᱟᱦᱮᱸ ᱠᱟᱱᱟ, ᱟᱠᱚᱣᱟᱜ ᱚᱲᱟᱜ ᱫᱩᱣᱟᱹᱨ ᱵᱟᱹᱜᱤ ᱠᱟᱛᱮᱫ ᱟᱵᱚ ᱫᱚ ᱚᱱᱟ ᱮᱴᱟᱜ ᱦᱚᱲᱟᱜ ᱠᱳᱣᱟᱴᱟᱨ ᱨᱮ ᱪᱟᱞᱮ ᱛᱟᱦᱮᱱᱟᱠᱚ ᱢᱮᱱᱟ᱾ ᱢᱮᱱᱠᱷᱟᱱ ᱟᱫᱚ ᱚᱱᱮ ᱡᱮ ᱱᱤᱛᱚᱜ ᱠᱟᱹᱡ ᱠᱟᱹᱡ ᱛᱮ ᱟᱵᱚ ᱵᱚ ᱥᱮᱪᱮᱫ ᱤᱫᱤᱭᱮᱱᱟ, ᱚᱞ ᱯᱟᱲᱦᱟᱣ ᱥᱮᱫ ᱵᱚ ᱩᱭᱦᱟᱹᱨ ᱤᱫᱤ ᱠᱮᱜᱼᱟ, ᱡᱩᱫᱤ ᱥᱚᱦᱚᱨ ᱵᱟᱡᱟᱨ ᱵᱮᱱᱟᱣ ᱠᱟᱛᱮ ᱡᱩᱫᱤ ᱥᱚᱦᱚᱨ ᱵᱟᱡᱟᱨ ᱨᱮ ᱜᱤᱫᱽᱨᱟᱹ ᱠᱚ ᱵᱟᱵᱚᱱ ᱦᱟᱨᱟ ᱠᱚᱣᱟ, ᱤᱱᱟᱹᱠᱷᱟᱱ ᱞᱟᱦᱟ ᱥᱮᱫ ᱥᱮᱪᱮᱫ ᱵᱟᱵᱚᱱ ᱫᱟᱲᱮᱭᱟᱠᱚᱣᱟ᱾ ᱟᱨ ᱞᱟᱦᱟ ᱥᱮᱫ ᱡᱩᱫᱤ ᱵᱟᱵᱚ ᱥᱮᱪᱮᱫ ᱫᱟᱲᱮᱭᱟᱜᱼᱟ, ᱤᱱᱟᱹᱠᱷᱟᱱ ᱟᱵᱚᱣᱟᱜ ᱱᱚᱣᱟ ᱯᱚᱱᱚᱛ ᱥᱟᱶᱛᱮ ᱨᱟᱡᱽ ᱫᱤᱥᱚᱢ ᱨᱮᱭᱟᱜ ᱪᱮ ᱟᱵᱚᱣᱟᱜ ᱥᱚᱢᱟᱡᱽ ᱨᱮᱭᱟᱜ ᱱᱚᱣᱟ ᱩᱛᱱᱟᱹᱣ ᱫᱚ ᱵᱟᱝ ᱦᱩᱭ ᱫᱟᱲᱮᱭᱟᱜᱼᱟ᱾ ᱟᱫᱚ ᱚᱱᱟᱛᱮ ᱠᱟᱹᱡ ᱠᱟᱹᱡ ᱛᱮ ᱟᱵᱚ ᱦᱚᱸ ᱥᱚᱦᱚᱨ ᱵᱟᱡᱟᱨ ᱨᱮᱵᱚ ᱦᱮᱡ ᱤᱫᱤᱭᱮᱱᱟ᱾ ᱥᱚᱦᱚᱨ ᱵᱟᱡᱟᱨ ᱨᱮᱵᱚ ᱦᱮᱡ ᱤᱫᱤᱭᱮᱱ ᱠᱷᱟᱱ ᱱᱤᱛᱚᱜ ᱟᱵᱚ ᱠᱚ ᱛᱟᱞᱟᱨᱮ ᱠᱩᱥᱟᱹᱞ ᱫᱟᱭ ᱢᱮᱱ ᱠᱮᱫ ᱞᱮᱠᱟ ᱡᱩᱢᱤᱫ ᱟᱹᱰᱤ ᱞᱟᱹᱠᱛᱤ ᱛᱟᱦᱮᱸ ᱠᱟᱱᱟ᱾ ᱡᱟᱦᱟᱸ ᱞᱮᱠᱟ ᱛᱮᱦᱮᱧ ᱵᱚᱨᱢᱟ ᱢᱟᱭᱤᱥ ᱨᱮᱜᱮ ᱱᱚᱰᱮ ᱠᱣᱟᱴᱟᱨ ᱨᱮ ᱟᱹᱰᱤ ᱟᱭᱢᱟ ᱵᱚ ᱵᱟᱥᱟᱭᱮᱱᱟ, ᱢᱮᱱᱠᱷᱟᱱ ᱟᱵᱚᱣᱟᱜ ᱡᱩᱢᱤᱫ ᱢᱟ ᱢᱤᱫᱴᱟᱝ ᱞᱟᱹᱠᱛᱤ ᱛᱟᱦᱮᱸ ᱠᱟᱱᱟ ᱛᱚ, ᱮᱴᱟᱜ ᱦᱚᱲ ᱠᱚ ᱛᱟᱞᱟᱨᱮ ᱵᱟᱲᱟᱭ ᱦᱚᱪᱚ ᱫᱚᱨᱠᱟᱨᱚᱜᱼᱟ ᱪᱮ ᱵᱟᱝᱜᱮ ᱥᱟᱱᱛᱟᱲ ᱠᱚ ᱱᱩᱱᱟᱹᱜ ᱥᱟᱸᱜᱮ ᱢᱮᱱᱟᱜ ᱠᱚᱣᱟ ᱢᱮᱱᱠᱷᱟᱱ, ᱢᱮᱱᱠᱷᱟᱱ ᱡᱟᱦᱮᱨ ᱵᱟᱝ ᱛᱟᱦᱮᱸ ᱠᱟᱱᱟ ᱯᱟᱹᱦᱤᱞ᱾ ᱠᱚᱫᱢᱟ ᱨᱮ ᱡᱟᱦᱮᱨ ᱵᱟᱝ ᱛᱟᱦᱮᱸ ᱠᱟᱱᱟ, ᱵᱟᱹᱨᱰᱤ ᱦᱚᱸ ᱛᱟᱭᱚᱢ ᱛᱮᱜᱮ ᱵᱮᱨᱮᱫ ᱟᱠᱟᱱᱟ, ᱥᱤᱫᱽᱜᱚᱰᱟ ᱦᱚᱸ ᱛᱟᱭᱚᱢ ᱛᱮᱜᱮ ᱵᱮᱨᱮᱫ ᱟᱠᱟᱱᱟ᱾ ᱟᱫᱚ ᱱᱚᱜᱼᱚᱭ ᱡᱮ ᱟᱵᱚ ᱠᱚ ᱛᱟᱞᱟᱨᱮ ᱠᱟᱹᱡ ᱠᱟᱹᱡ ᱛᱮ ᱟᱵᱚ ᱠᱚᱨᱮᱱ ᱦᱚᱲ ᱠᱚ ᱡᱩᱢᱤᱫ ᱠᱚ ᱟᱹᱜᱩ ᱠᱮᱫᱟ, ᱩᱭᱦᱟᱹᱨ ᱠᱮᱫᱟ ᱠᱚ ᱡᱮ ᱟᱵᱚᱣᱟᱜ ᱡᱟᱦᱟᱸ ᱠᱩᱥᱟᱹᱞ ᱫᱟᱭ ᱢᱮᱱ ᱠᱮᱫ, ᱟᱵᱚᱣᱟᱜ ᱡᱟᱦᱟᱸ ᱛᱤᱱᱟᱹᱜ ᱞᱟᱹᱭᱼᱞᱟᱠᱪᱟᱨ ᱦᱟᱯᱲᱟᱢ ᱠᱚ ᱡᱟᱦᱟᱸ ᱠᱚ ᱵᱟᱹᱜᱤ ᱟᱠᱟᱫ ᱵᱚᱱᱟ, ᱚᱱᱟ ᱪᱮᱫ ᱞᱮᱠᱟ ᱠᱟᱛᱮ ᱟᱵᱚ ᱥᱚᱦᱚᱨ ᱵᱟᱡᱟᱨ ᱨᱮ ᱛᱟᱦᱮᱸ ᱠᱟᱛᱮ ᱵᱚ ᱵᱟᱧᱪᱟᱣ ᱫᱚᱦᱚᱭᱟ, ᱟᱨ ᱟᱵᱚᱨᱮᱱ ᱦᱚᱱ ᱜᱟᱬᱟ ᱠᱚ ᱪᱮᱫ ᱞᱮᱠᱟ ᱠᱟᱛᱮ ᱟᱵᱚᱣᱟᱜ ᱚᱱᱟ ᱵᱚ ᱟᱹᱨᱤᱪᱟᱹᱞᱤ ᱵᱚ ᱵᱟᱲᱟᱭ ᱦᱚᱪᱚ ᱠᱚᱣᱟ ᱡᱮ ᱮᱴᱟᱜ ᱟᱹᱨᱤᱪᱟᱹᱞᱤ ᱥᱮᱫ ᱟᱞᱚ ᱠᱚ ᱪᱟᱞᱟᱜ ᱢᱟ ᱢᱮᱱ ᱠᱟᱛᱮ᱾ ᱟᱫᱚ ᱚᱱᱟ ᱠᱚ ᱤᱫᱤ ᱠᱟᱛᱮ ᱛᱮᱦᱮᱧ ᱱᱚᱜᱼᱚᱭ ᱡᱟᱦᱮᱨ ᱵᱚ ᱵᱮᱨᱮᱫ ᱠᱮᱫᱟ᱾ ᱟᱨ ᱵᱟᱡᱟᱨ ᱛᱟᱞᱟᱨᱮ ᱡᱟᱦᱮᱨ ᱵᱮᱨᱮᱫ ᱫᱚ ᱢᱤᱫᱴᱤᱡ ᱟᱹᱰᱤ ᱮᱴᱠᱮᱴᱚᱬᱮ ᱜᱮ ᱛᱟᱦᱮᱸ ᱠᱟᱱᱟ᱾ ᱮᱛᱚᱦᱚᱵ ᱡᱟᱦᱟᱸ ᱵᱟᱹᱨᱤᱰᱤ ᱵᱮᱨᱮᱫ ᱞᱮᱱ ᱛᱟᱦᱮᱸ ᱠᱟᱱᱟ, ᱢᱮᱱᱠᱷᱟᱱ ᱱᱟᱯᱟᱭ ᱪᱟᱞᱟᱜ ᱠᱟᱱ ᱛᱟᱦᱮᱸ ᱠᱟᱱᱟ, ᱚᱱᱟ ᱛᱟᱞᱟ ᱨᱮᱦᱚᱸ ᱟᱵᱚ ᱠᱚ ᱛᱟᱞᱟᱨᱮ ᱮᱴᱠᱮᱴᱚᱬᱮ ᱦᱩᱭᱮᱱ ᱛᱮ ᱱᱤᱛᱚᱜ ᱚᱱᱟ ᱦᱟᱹᱯᱤᱫ ᱟᱠᱟᱱᱟ᱾ ᱢᱮᱱᱠᱷᱟᱱ ᱵᱚᱨᱢᱟ ᱢᱟᱭᱤᱥ ᱨᱮᱭᱟᱜ ᱦᱚᱸ ᱟᱹᱰᱤ ᱮᱴᱠᱮᱴᱚᱬᱮ ᱠᱟᱛᱮ ᱡᱟᱦᱮᱨ ᱵᱮᱨᱮᱫ ᱮᱱᱟ᱾ ᱠᱚᱫᱢᱟ ᱨᱮᱦᱚᱸ ᱚᱱᱠᱟᱜᱮ ᱮᱴᱟᱜ ᱡᱟᱹᱛᱤ ᱠᱚ ᱥᱟᱞᱟᱜ ᱪᱮ ᱴᱟᱴᱟ ᱠᱳᱢᱯᱟᱱᱤ ᱥᱟᱞᱟᱜ ᱦᱚᱸ ᱟᱹᱰᱤ ᱱᱮᱭᱟᱣ ᱠᱷᱟᱹᱯᱟᱹᱨᱤᱭᱟᱹᱣ ᱠᱟᱛᱮ, ᱪᱤᱠᱟᱹᱛᱮ ᱠᱳᱢᱯᱟᱱᱤ ᱦᱚᱲ ᱦᱚᱸᱠᱚ ᱵᱩᱡᱷᱟᱹᱣ ᱠᱮᱫᱟ ᱥᱟᱹᱨᱤᱜᱮ ᱥᱟᱱᱛᱟᱲ ᱠᱚᱫᱚ ᱡᱟᱦᱟᱸ ᱨᱮ ᱟᱹᱛᱩ ᱛᱟᱠᱚ ᱰᱤ ᱰᱟᱹᱰᱤ ᱛᱟᱦᱮᱱᱟ, ᱚᱸᱰᱮ ᱫᱚ ᱟᱠᱚᱣᱟᱜ ᱡᱟᱦᱮᱨ ᱜᱟᱲ ᱛᱟᱦᱮᱱᱟ, ᱢᱟᱲᱜᱷᱟᱹᱴᱤ ᱛᱟᱦᱮᱱᱟ, ᱟᱹᱛᱩ ᱨᱮ ᱟᱠᱚᱭᱤᱡ ᱢᱤᱫᱴᱟᱝ ᱢᱩᱬᱩᱫ ᱢᱟᱹᱡᱷᱤ ᱛᱟᱦᱮᱱᱟᱭ, ᱱᱟᱭᱠᱮ ᱛᱟᱦᱮᱱᱟᱭ, ᱯᱟᱨᱟᱱᱤᱠ ᱠᱚ ᱛᱟᱦᱮᱱᱟ᱾ ᱟᱠᱚᱣᱟᱜ ᱟᱹᱨᱤᱪᱟᱹᱞᱤ ᱫᱚ ᱡᱚᱛᱚ ᱠᱷᱚᱱᱟᱜ ᱫᱚ ᱡᱩᱫᱟᱹ ᱜᱮᱭᱟ, ᱮᱴᱟᱜ ᱡᱟᱹᱛᱤ ᱫᱷᱚᱨᱚᱢ ᱥᱟᱞᱟᱜ ᱫᱚ ᱵᱟᱝ ᱢᱮᱥᱟᱜᱼᱟ᱾ ᱱᱚᱣᱟ ᱠᱚ ᱩᱭᱦᱟᱹᱨ ᱤᱫᱤ ᱠᱟᱛᱮ ᱛᱮᱦᱮᱧ ᱴᱟᱴᱟ ᱠᱳᱢᱯᱟᱱᱤ ᱦᱚᱸ ᱜᱚᱲᱚᱭ ᱮᱢᱟᱫ ᱵᱚᱱᱟ᱾ ᱜᱚᱲᱚᱭ ᱮᱢᱟᱫ ᱵᱚᱱᱛᱮ ᱛᱮᱦᱮᱧ ᱠᱚᱫᱢᱟ ᱵᱮᱨᱮᱫ ᱮᱱᱟ, ᱵᱚᱨᱢᱟ ᱢᱟᱭᱤᱥ ᱵᱮᱨᱮᱫ ᱮᱱᱟ, ᱥᱤᱫᱽᱜᱚᱰᱟ ᱵᱮᱨᱮᱫ ᱮᱱᱟ, ᱟᱭᱢᱟ ᱱᱚᱝᱠᱟ ᱴᱟᱣᱩᱱ ᱵᱟᱡᱟᱨ ᱛᱟᱞᱟᱨᱮ ᱡᱟᱦᱮᱨ ᱵᱚ ᱵᱮᱨᱮᱫ ᱠᱮᱫᱟ᱾ ᱟᱫᱚ ᱱᱚᱜᱼᱚᱭ ᱡᱮ ᱚᱱᱮ ᱡᱮ ᱯᱟᱹᱦᱤᱞ 18 ᱢᱚᱣᱡᱟ ᱛᱟᱦᱮᱸ ᱠᱟᱱ, ᱚᱱᱟ ᱠᱚ ᱩᱭᱦᱟᱹᱨ ᱠᱟᱛᱮᱫ ᱜᱮ ᱛᱮᱦᱮᱧ ᱱᱚᱣᱟ 18 ᱢᱚᱣᱡᱟ ᱫᱚ ᱱᱟᱦᱟᱜ, 18 ᱢᱚᱣᱡᱟ ᱢᱟᱹᱡᱷᱤ ᱢᱟᱦᱟᱞ ᱫᱚ ᱵᱮᱨᱮᱫ ᱨᱩᱣᱟᱹᱲ ᱟᱠᱟᱱᱟ, ᱡᱮ 18ᱴᱤ ᱡᱟᱦᱮᱨ ᱪᱮᱫ ᱞᱮᱠᱟ ᱠᱟᱛᱮ ᱟᱨᱦᱚᱸ ᱵᱚ ᱵᱮᱨᱮᱫ ᱨᱩᱣᱟᱹᱲᱟ᱾ ᱡᱮ ᱛᱮᱦᱮᱧ ᱵᱟᱡᱟᱨ ᱛᱟᱞᱟᱨᱮ ᱵᱚᱨᱢᱟ ᱢᱟᱭᱤᱥ, ᱵᱟᱹᱨᱤᱰᱤ, ᱥᱤᱫᱽᱜᱚᱰᱟ, ᱠᱚᱫᱢᱟ ᱥᱩᱢᱩᱝ ᱫᱚ ᱵᱟᱝᱜᱮ, ᱱᱚᱣᱟ ᱴᱟᱴᱟ ᱠᱳᱢᱯᱟᱱᱤᱭᱟᱜ ᱫᱷᱟᱨᱮ ᱫᱷᱟᱨᱮ ᱛᱮ ᱟᱹᱰᱤ ᱟᱭᱢᱟ ᱥᱟᱱᱛᱟᱲ ᱟᱹᱛᱩ ᱠᱚ ᱵᱟᱥᱟ ᱟᱠᱟᱱᱟ᱾ ᱚᱱᱟ ᱠᱚᱨᱮ ᱦᱚᱸ ᱪᱮᱫ ᱞᱮᱠᱟ ᱠᱟᱛᱮ ᱡᱟᱦᱮᱨ ᱵᱚ ᱵᱮᱨᱮᱫ ᱨᱩᱣᱟᱹᱲᱟ? ᱡᱟᱦᱮᱨ ᱢᱮᱱᱟᱜᱼᱟ, ᱜᱷᱮᱨᱟᱣ ᱮᱥᱮᱫ ᱵᱟᱲᱟ ᱟᱠᱟᱫ ᱠᱚ, ᱢᱮᱱᱠᱷᱟᱱ ᱚᱱᱟ ᱫᱚ ᱮᱴᱠᱮᱴᱚᱬᱮ ᱨᱮᱜᱮ ᱢᱮᱱᱟᱜ ᱟᱠᱟᱫ ᱠᱚᱣᱟ᱾ ᱟᱫᱚ ᱩᱱᱠᱩ ᱠᱚᱦᱚᱸ ᱪᱮᱫ ᱞᱮᱠᱟ ᱱᱚᱜᱼᱚ ᱱᱚᱝᱠᱟ ᱟᱵᱚ ᱴᱟᱴᱟ ᱠᱳᱢᱯᱟᱱᱤᱭᱟᱜ ᱜᱚᱲᱚ ᱪᱮ ᱥᱚᱨᱠᱟᱨᱟᱜ ᱜᱚᱲᱚ ᱤᱫᱤ ᱠᱟᱛᱮ ᱚᱱᱟ ᱡᱟᱦᱮᱨ ᱠᱚᱦᱚᱸ ᱧᱮᱞ ᱧᱟᱢᱚᱜ ᱢᱟ, ᱚᱸᱰᱮ ᱡᱟᱦᱟᱸ ᱡᱮ ᱟᱵᱚᱨᱮᱱ ᱴᱷᱤᱠᱟᱹᱫᱟᱨ ᱠᱚᱨᱮ ᱠᱚ ᱠᱟᱹᱢᱤ ᱠᱟᱱ ᱦᱚᱲ ᱠᱚ, ᱩᱱᱠᱩ ᱨᱮᱱ ᱜᱤᱫᱽᱨᱟᱹ ᱦᱚᱸᱭ ᱥᱮᱪᱮᱫᱚᱜ ᱢᱟ ᱟᱵᱚᱣᱟᱜ ᱥᱟᱶᱛᱟ ᱟᱹᱨᱤᱪᱟᱹᱞᱤ ᱤᱫᱤ ᱠᱟᱛᱮ᱾ ᱱᱚᱣᱟ ᱠᱚ ᱤᱫᱤ ᱠᱟᱛᱮ, ᱱᱚᱣᱟ ᱠᱚ ᱩᱭᱦᱟᱹᱨ ᱠᱟᱛᱮ ᱚᱱᱟ 18 ᱢᱚᱣᱡᱟ ᱵᱮᱨᱮᱫ ᱮᱱᱟ᱾ ᱟᱨ ᱠᱩᱥᱟᱹᱞ ᱫᱟ ᱚᱱᱟ ᱠᱟᱛᱷᱟᱭ ᱞᱟᱹᱭ ᱠᱮᱫ ᱜᱮᱭᱟ ᱡᱮ ᱟᱵᱚᱣᱟᱜ ᱟᱹᱨᱤᱪᱟᱹᱞᱤ, ᱞᱟᱹᱭ ᱞᱟᱠᱪᱟᱨ ᱠᱚ, ᱚᱱᱟ ᱠᱚ ᱟᱵᱚᱨᱮᱱ ᱜᱤᱫᱽᱨᱟᱹ ᱠᱚ ᱟᱞᱚ ᱠᱚ ᱦᱤᱲᱤᱧ ᱢᱟ᱾ ᱟᱨ ᱱᱤᱛᱚᱜ ᱵᱟᱡᱟᱨ ᱛᱟᱞᱟᱨᱮ ᱛᱟᱦᱮᱸ ᱠᱟᱛᱮ ᱟᱵᱚ ᱜᱮᱵᱚᱱ ᱦᱤᱲᱤᱧᱮᱫᱟ᱾ ᱟᱵᱚ ᱜᱮ ᱱᱤᱛᱚᱜ ᱮᱴᱟᱜ ᱡᱟᱹᱛᱤ ᱟᱹᱨᱤᱪᱟᱹᱞᱤ ᱥᱮᱫ ᱛᱮᱵᱚᱱ ᱪᱟᱞᱟᱜ ᱠᱟᱱᱟ, ᱚᱱᱟ ᱵᱚ ᱯᱟᱸᱡᱟ ᱤᱫᱤᱭᱮᱫᱟ᱾ ᱮᱸᱰᱮᱠᱷᱟᱱ ᱟᱵᱚᱭᱤᱡ ᱦᱤᱡᱩᱜ ᱠᱟᱱ ᱜᱤᱫᱽᱨᱟᱹ ᱪᱮᱫ ᱞᱮᱠᱟ ᱠᱟᱛᱮ ᱚᱱᱟᱭ ᱥᱮᱬᱟᱭᱟ? ᱮᱸᱰᱮᱠᱷᱟᱱ ᱡᱚᱛᱚ ᱫᱤᱠᱩ ᱫᱷᱚᱨᱚᱢ ᱥᱮᱫ ᱜᱮᱠᱚ ᱪᱟᱞᱟᱜᱼᱟ, ᱫᱤᱠᱩ ᱟᱹᱨᱤᱪᱟᱹᱞᱤ ᱥᱮᱫ ᱜᱮᱠᱚ ᱪᱟᱞᱟᱜᱼᱟ, ᱫᱤᱠᱩ ᱵᱟᱯᱞᱟ ᱥᱮᱫ ᱜᱮᱠᱚ ᱪᱟᱞᱟᱜᱼᱟ᱾ ᱟᱫᱚ ᱟᱵᱚ ᱱᱤᱛᱚᱜ ᱟᱫᱚ ᱟᱹᱰᱤ ᱜᱟᱱ ᱫᱚᱥ ᱮᱢ ᱠᱟᱛᱮ ᱦᱚᱸ ᱵᱟᱝ ᱜᱟᱱᱚᱜᱼᱟ, ᱫᱚᱥ ᱫᱚ ᱡᱚᱛᱚ ᱟᱵᱚ ᱠᱚᱣᱟᱜ ᱠᱟᱱ ᱜᱮᱭᱟ᱾ ᱟᱨ ᱟᱵᱚᱣᱟᱜ ᱥᱚᱢᱟᱡᱽ ᱵᱮᱵᱚᱥᱛᱷᱟ ᱨᱮ ᱡᱟᱦᱟᱸ ᱢᱮᱱᱟᱜᱼᱟ, ᱢᱟᱹᱡᱷᱤ ᱯᱟᱨᱜᱟᱱᱟ ᱵᱮᱵᱚᱥᱛᱷᱟ ᱡᱟᱦᱟᱸ ᱢᱮᱱᱟᱜᱼᱟ, ᱱᱚᱣᱟ ᱵᱮᱵᱚᱥᱛᱷᱟ ᱱᱤᱛᱚᱜ ᱛᱟᱵᱚᱱ ᱟᱵᱚᱣᱟᱜ ᱠᱟᱹᱴᱤᱡ ᱫᱷᱟᱥᱟᱣ ᱟᱠᱟᱱᱟ᱾ ᱚᱱᱟ ᱤᱫᱤ ᱠᱟᱛᱮ ᱛᱮᱦᱮᱧ ᱟᱹᱛᱩ ᱴᱚᱞᱟ ᱨᱮ ᱢᱟᱹᱡᱷᱤ ᱟᱠᱷᱲᱟ ᱨᱮ ᱵᱤᱪᱟᱹᱨ ᱜᱮ ᱵᱟᱝ ᱦᱩᱭᱩᱜ ᱠᱟᱱᱟ᱾ ᱦᱟᱲᱟᱢ ᱵᱩᱰᱷᱤ ᱠᱤᱱ ᱱᱮᱭᱟᱜ ᱠᱟᱱᱟ, ᱵᱚᱭᱦᱟ ᱵᱚᱭᱦᱟ ᱠᱚ ᱱᱮᱭᱟᱜ ᱠᱟᱱᱟ, ᱡᱚᱛᱚ ᱱᱮᱭᱟᱣ ᱠᱷᱟᱹᱯᱟᱹᱨᱤᱭᱟᱹᱣ ᱠᱳᱨᱴ ᱨᱮ ᱪᱟᱞᱟᱜ ᱠᱟᱱᱟ, ᱛᱷᱟᱱᱟ ᱨᱮ ᱪᱟᱞᱟᱜ ᱠᱟᱱᱟ, ᱟᱹᱛᱩ ᱢᱟᱹᱡᱷᱤ ᱴᱷᱮᱱ ᱵᱤᱪᱟᱹᱨ ᱜᱮ ᱵᱟᱝ ᱦᱩᱭᱩᱜ ᱠᱟᱱᱟ᱾ ᱪᱮᱫᱟᱜ? ᱟᱫᱚ ᱱᱚᱣᱟ ᱠᱚ ᱟᱵᱚ ᱜᱟᱦᱟᱱ ᱪᱷᱟᱱᱵᱤᱱ ᱦᱩᱭ ᱟᱵᱚᱱᱟ, ᱵᱤᱪᱟᱨ ᱵᱤᱢᱟᱨᱥ ᱦᱩᱭ ᱟᱵᱚᱱᱟ ᱡᱮ ᱪᱮᱫᱟᱜ ᱛᱮᱦᱮᱧ ᱟᱞᱮᱭᱟᱜ ᱟᱪᱟᱨ ᱵᱤᱪᱟᱹᱨ ᱟᱹᱛᱩ ᱟᱠᱷᱲᱟ ᱨᱮ, ᱢᱟᱹᱡᱷᱤ ᱟᱠᱷᱲᱟ ᱨᱮ ᱵᱟᱝ ᱠᱟᱛᱮᱫ, ᱟᱞᱮᱭᱟᱜ ᱡᱟᱦᱟᱸ ᱟᱪᱟᱨ ᱵᱤᱪᱟᱹᱨ ᱢᱮᱱᱟᱜ ᱛᱟᱞᱮᱭᱟ, ᱢᱟᱹᱡᱷᱤ ᱟᱠᱷᱲᱟ, ᱪᱟᱨᱰᱤᱦᱟᱹ ᱢᱟᱹᱡᱷᱤᱭᱟᱜ ᱵᱤᱪᱟᱹᱨ, ᱯᱤᱲ ᱯᱟᱨᱜᱟᱱᱟᱣᱟᱜ ᱵᱤᱪᱟᱹᱨ, ᱫᱮᱥ ᱯᱟᱨᱜᱟᱱᱟᱣᱟᱜ ᱵᱤᱪᱟᱹᱨ, ᱞᱚ ᱵᱤᱨ ᱵᱤᱪᱟᱹᱨ, ᱱᱚᱣᱟ ᱠᱚ ᱦᱟᱹᱵᱤᱡ ᱪᱮᱫᱟᱜ ᱵᱟᱝ ᱦᱩᱭᱩᱜ ᱠᱟᱱᱟ ᱛᱟᱦᱞᱮ? ᱪᱮᱫᱟᱜ ᱱᱤᱛᱚᱜ ᱫᱚ ᱛᱷᱟᱱᱟ ᱟᱨ ᱠᱳᱨᱴ ᱠᱚᱪᱟᱹᱨᱤ ᱜᱮ ᱪᱟᱞᱟᱜ ᱠᱟᱱᱟ? ᱱᱚᱣᱟ ᱠᱚ ᱥᱟᱞᱟ ᱵᱟᱪᱷᱟᱣ ᱞᱟᱹᱜᱤᱫ ᱛᱮ ᱟᱨ ᱡᱚᱛᱚ ᱠᱷᱚᱱᱟᱜ ᱢᱮᱱ ᱫᱚ ᱟᱵᱚᱣᱟᱜ ᱩᱯᱨᱩᱢ ᱵᱟᱧᱪᱟᱣ ᱞᱟᱹᱜᱤᱫ᱾ ᱱᱚᱣᱟ ᱥᱤᱧᱚᱛ ᱫᱤᱥᱚᱢ ᱨᱮ, ᱱᱚᱣᱟ ᱡᱮᱜᱮᱛ ᱨᱮ ᱱᱤᱡᱮᱨᱟᱜ ᱩᱯᱨᱩᱢ ᱵᱟᱧᱪᱟᱣ ᱫᱚᱦᱚ ᱫᱚ ᱟᱹᱰᱤ ᱢᱟᱨᱟᱝ ᱞᱟᱹᱠᱛᱤ ᱠᱟᱱᱟ᱾ ᱡᱩᱫᱤ ᱱᱤᱡᱮᱨᱟᱜ ᱩᱯᱨᱩᱢ ᱵᱟᱢ ᱵᱟᱧᱪᱟᱣ ᱫᱚᱦᱚ ᱫᱟᱲᱮᱭᱟᱜᱼᱟ, ᱤᱱᱟᱹ ᱠᱷᱟᱱ ᱫᱚ ᱢᱤᱫ ᱫᱤᱱ ᱦᱤᱞᱳᱜ ᱱᱚᱣᱟ ᱡᱮᱜᱮᱛ ᱨᱮ ᱟᱢ ᱢᱩᱪᱟᱹᱫ ᱫᱟᱲᱮᱭᱟᱜᱼᱟ᱾ ᱢᱩᱪᱟᱹᱫ ᱞᱮᱱᱠᱷᱟᱱ ᱫᱚ ᱟᱢᱟᱜ ᱟᱹᱨᱤᱪᱟᱹᱞᱤ, ᱞᱟᱹᱭ ᱞᱟᱠᱪᱟᱨ ᱡᱚᱛᱚᱣᱟᱜ ᱪᱟᱵᱟᱭᱮᱱᱟ᱾ ᱟᱫᱚ ᱟᱢ ᱦᱚᱸ ᱚᱠᱟ ᱡᱟᱹᱛᱤ ᱪᱮ ᱚᱠᱟ ᱫᱷᱚᱨᱚᱢ ᱨᱮᱢ ᱦᱤᱡᱩᱜᱼᱟ, ᱚᱱᱟ ᱫᱚ ᱵᱟᱢ ᱵᱟᱲᱟᱭ ᱫᱟᱲᱮᱭᱟᱜᱼᱟ᱾ ᱟᱫᱚ ᱟᱵᱚ ᱫᱚ ᱟᱹᱰᱤ ᱨᱤᱞᱟᱹᱢᱟᱞᱟ ᱥᱟᱱᱛᱟᱲ ᱡᱟᱹᱛᱤ ᱠᱟᱱᱟ᱾ ᱟᱨ ᱟᱵᱚᱨᱮᱱ ᱦᱟᱯᱲᱟᱢ ᱡᱟᱦᱟᱸ ᱠᱚ ᱢᱮᱱ ᱟᱠᱟᱫ, ᱟᱵᱚ ᱫᱚ ᱮᱛᱚᱦᱚᱵ ᱜᱟᱬᱟ ᱠᱟᱱᱟ ᱵᱚ ᱱᱚᱣᱟ ᱢᱚᱧᱪᱚᱯᱩᱨᱤ ᱨᱤᱱ, ᱦᱟᱸᱥ ᱦᱟᱸᱥᱞᱤ ᱵᱤᱞᱤ ᱠᱷᱚᱱ ᱡᱚᱱᱚᱢ ᱟᱠᱟᱱ ᱯᱤᱞᱪᱩ ᱜᱟᱬᱟ ᱠᱟᱱᱟ ᱵᱚ᱾ ᱚᱱᱟᱛᱮ ᱤᱱᱟᱹ ᱠᱷᱟᱱ ᱟᱵᱚ ᱫᱚ ᱮᱛᱚᱦᱚᱵ ᱢᱟᱱᱣᱟ ᱠᱟᱱᱟ ᱵᱚ᱾ ᱟᱵᱚᱣᱟᱜ ᱟᱹᱨᱤᱪᱟᱹᱞᱤ, ᱞᱟᱹᱭ ᱞᱟᱠᱪᱟᱨ ᱫᱚ ᱡᱚᱛᱚ ᱠᱷᱚᱱᱟᱜ ᱡᱩᱫᱟᱹ ᱜᱮᱭᱟ᱾ ᱱᱚᱣᱟ ᱠᱚ ᱵᱟᱧᱪᱟᱣ ᱫᱚᱦᱚ ᱞᱟᱹᱜᱤᱫ ᱛᱮᱦᱮᱧ ᱟᱹᱰᱤ ᱞᱟᱹᱠᱛᱤᱜ ᱠᱟᱱᱟ᱾ ᱛᱮᱦᱮᱧ ᱥᱚᱦᱚᱨ ᱵᱟᱡᱟᱨ ᱨᱮ ᱧᱮᱞᱚᱜ ᱠᱟᱱᱟ, ᱟᱵᱚᱨᱮᱱ ᱜᱤᱫᱽᱨᱟᱹ ᱠᱚ ᱮᱴᱟᱜ ᱯᱟᱹᱨᱥᱤ ᱛᱮ ᱥᱮᱪᱮᱫ ᱮᱢ ᱞᱟᱹᱠᱛᱤ ᱠᱟᱱ ᱜᱮᱭᱟ, ᱥᱮᱪᱮᱫ ᱵᱚ ᱮᱢᱟ ᱠᱚ ᱠᱟᱱᱟ, ᱢᱮᱱᱠᱷᱟᱱ ᱠᱩᱥᱟᱹᱞ ᱫᱟᱭ ᱢᱮᱱ ᱞᱮᱫ ᱞᱮᱠᱟ ᱮᱴᱟᱜ ᱯᱟᱹᱨᱥᱤ ᱛᱮ ᱥᱮᱪᱮᱫ ᱮᱢ ᱠᱟᱛᱮ ᱩᱱᱤ ᱵᱮᱥ ᱵᱮᱥ ᱪᱟᱹᱠᱨᱤ ᱱᱚᱠᱨᱤ ᱨᱮᱠᱚ ᱪᱟᱞᱟᱜ ᱠᱟᱱᱟ, ᱟᱫᱚ ᱢᱮᱱᱠᱷᱟᱱ ᱮᱴᱟᱜ ᱡᱟᱹᱛᱤ ᱵᱟᱹᱦᱩ ᱠᱚ ᱟᱹᱜᱩᱭᱮᱫ ᱠᱚᱣᱟ, ᱮᱴᱟᱜ ᱡᱟᱹᱛᱤ ᱨᱮᱠᱚ ᱡᱟᱶᱟᱭᱚᱜ ᱠᱟᱱᱟ᱾ ᱮᱱᱠᱷᱟᱱ ᱱᱚᱣᱟ ᱫᱚ ᱟᱵᱚ ᱚᱱᱟ ᱥᱮᱪᱮᱫ ᱵᱟᱵᱚᱱ ᱮᱢ ᱟᱠᱟᱫ ᱠᱚᱣᱟ ᱡᱮ ᱟᱵᱚᱣᱟᱜ ᱥᱟᱶᱛᱟ ᱨᱮᱭᱟᱜ ᱡᱟᱦᱟᱸ ᱥᱮᱪᱮᱫ ᱠᱟᱱᱟ, ᱚᱸᱰᱮ ᱦᱟᱹᱵᱤᱡ ᱵᱟᱵᱚᱱ ᱮᱢ ᱟᱠᱟᱫ ᱠᱚᱣᱟ᱾ ᱟᱨ ᱱᱚᱣᱟ ᱢᱤᱫᱴᱟᱝ ᱱᱚᱝᱠᱟᱜ ᱠᱟᱱᱟ, ᱛᱮᱦᱮᱧ ᱟᱹᱰᱤᱜᱟᱱ ᱟᱹᱛᱩ ᱨᱮ ᱢᱟᱹᱡᱷᱤ ᱠᱚ ᱛᱟᱵᱚᱱ, ᱯᱟᱨᱜᱟᱱᱟ ᱠᱚ, ᱯᱟᱨᱟᱱᱤᱠ ᱠᱚ, ᱱᱟᱭᱠᱮ ᱠᱚ ᱵᱮᱵᱚᱥᱛᱷᱟ ᱪᱟᱞᱟᱣ ᱞᱟᱹᱜᱤᱫ ᱢᱮᱱᱟᱜ ᱟᱠᱟᱫ ᱠᱚᱣᱟ, ᱢᱮᱱᱠᱷᱟᱱ ᱟᱹᱰᱤᱜᱟᱱ ᱫᱚ ᱩᱱᱟᱹᱜ ᱦᱟᱹᱵᱤᱡ ᱵᱟᱵᱚᱱ ᱵᱟᱲᱟᱭ ᱟᱠᱟᱫᱼᱟ᱾ ᱠᱷᱟᱹᱞᱤ ᱤᱱᱟᱹᱜ ᱵᱚ ᱵᱟᱲᱟᱭ ᱟᱠᱟᱫᱼᱟ, ᱡᱟᱦᱟᱸ ᱞᱮᱠᱟ ᱟᱹᱛᱩ ᱨᱮ ᱢᱟᱹᱡᱷᱤ ᱢᱤᱫᱴᱤᱡ ᱢᱮᱱᱟᱭᱟ, ᱩᱱᱤ ᱫᱚ ᱛᱮᱦᱮᱧ ᱡᱩᱫᱤ ᱜᱤᱫᱽᱨᱟᱹᱭ ᱡᱚᱱᱚᱢᱮᱱ ᱠᱷᱟᱱ ᱩᱱᱤᱭᱟᱜ ᱪᱷᱩᱛ ᱪᱮᱫ ᱞᱮᱠᱟᱭ ᱯᱷᱮᱲᱟᱣᱟ, ᱤᱱᱟᱹ ᱵᱟᱲᱟᱭ ᱠᱟᱱᱟ᱾ ᱛᱮᱦᱮᱧ ᱡᱩᱫᱤ ᱟᱹᱛᱩ ᱨᱮ ᱢᱤᱫᱴᱟᱝ ᱦᱚᱲᱮ ᱜᱚᱡ ᱮᱱᱟ, ᱩᱱᱤᱭᱟᱜ ᱢᱟᱲᱟ ᱪᱮᱫ ᱞᱮᱠᱟ ᱠᱟᱛᱮ ᱢᱟᱲᱜᱷᱟᱴᱤ ᱤᱫᱤ ᱠᱟᱛᱮᱧ ᱛᱚᱯᱟ ᱠᱮᱜᱼᱟ, ᱤᱥᱠᱮ ᱵᱟᱫ ᱛᱮᱞ ᱱᱟᱦᱟᱱ ᱠᱮᱫ ᱠᱚᱣᱟᱧ, ᱤᱱᱟᱹᱜᱮ ᱥᱚᱡᱷᱮ ᱥᱚᱡᱷᱮ ᱵᱚ ᱵᱟᱲᱟᱭ ᱠᱟᱱᱟ᱾ ᱢᱮᱱᱠᱷᱟᱱ ᱟᱵᱚ ᱛᱮᱦᱮᱧ ᱱᱚᱣᱟ ᱠᱚ ᱵᱟᱲᱟᱭ ᱞᱟᱹᱠᱛᱤᱜ ᱠᱟᱱᱟ, ᱟᱨ ᱛᱚᱵᱮ ᱮᱱᱟᱝ ᱟᱵᱚᱨᱮᱱ ᱜᱤᱫᱽᱨᱟᱹ ᱢᱤᱫ ᱫᱤᱱ ᱦᱤᱞᱳᱜ ᱟᱵᱚᱣᱟᱜ ᱱᱚᱣᱟ ᱞᱟᱹᱭ ᱞᱟᱠᱪᱟᱨ, ᱟᱵᱚᱣᱟᱜ ᱦᱚᱨ ᱰᱟᱦᱟᱨ ᱠᱚ ᱛᱟᱲᱟᱢᱟ᱾ ᱛᱮᱦᱮᱧ ᱡᱩᱫᱤ ᱜᱤᱫᱽᱨᱟᱹᱭ ᱡᱚᱱᱚᱢᱮᱱᱟ ᱱᱚᱣᱟ ᱟᱹᱛᱩ ᱨᱮ, ᱤᱱᱟᱹᱠᱷᱟᱱ ᱟᱹᱛᱩ ᱜᱚᱨᱟᱢ ᱜᱮ ᱪᱷᱩᱣᱟᱹᱛᱚᱜ ᱠᱟᱱᱟ᱾ ᱪᱮᱫᱟᱜ? ᱢᱤᱫᱴᱟᱝ ᱚᱲᱟᱜ ᱨᱮ ᱜᱤᱫᱽᱨᱟᱹᱭ ᱡᱚᱱᱚᱢᱮᱱᱟ, ᱢᱮᱱᱠᱷᱟᱱ ᱡᱚᱛᱚ ᱟᱹᱛᱩ ᱜᱚᱨᱟᱢ ᱪᱷᱩᱣᱟᱹᱛᱚᱜ ᱠᱟᱱᱟ᱾ ᱢᱟᱹᱡᱷᱤ ᱱᱟᱭᱠᱮ ᱚᱱᱠᱟᱱ ᱦᱚᱲ ᱠᱚ ᱚᱸᱰᱮ ᱡᱚᱢ ᱧᱩ ᱵᱟᱝ ᱜᱟᱱᱚᱜᱼᱟ᱾ ᱪᱮᱫᱟᱜ? ᱚᱱᱟ ᱢᱟ ᱡᱚᱱᱚᱢᱮᱱᱟ ᱩᱱᱤᱭᱟᱜ ᱚᱲᱟᱜ ᱨᱮ, ᱪᱷᱩᱣᱟᱹᱛᱚᱜᱼᱟᱭ ᱩᱱᱤᱭᱟᱜ ᱚᱲᱟᱜ᱾ ᱟᱨ ᱱᱚᱣᱟ ᱦᱚᱸ ᱢᱤᱫᱴᱟᱝ ᱟᱨᱦᱚᱸ ᱩᱭᱦᱟᱹᱨ ᱫᱚᱨᱠᱟᱨ ᱠᱟᱱᱟ, ᱜᱤᱫᱽᱨᱟᱹᱭ ᱡᱚᱱᱚᱢᱮᱱ ᱠᱷᱟᱱ ᱪᱷᱩᱣᱟᱹᱛ ᱫᱚ ᱪᱮᱫᱟᱜ? ᱚᱱᱟ ᱢᱟ ᱨᱟᱹᱥᱠᱟᱹ ᱨᱮᱭᱟᱜ ᱠᱟᱱᱟ, ᱜᱤᱫᱽᱨᱟᱹᱭ ᱦᱤᱡᱩᱜ ᱠᱟᱱᱟ ᱟᱞᱮ ᱚᱲᱟᱜ ᱛᱮ, ᱱᱟᱣᱟ ᱯᱮᱲᱟᱭ ᱦᱤᱡᱩᱜ ᱠᱟᱱᱟ᱾ ᱢᱮᱱᱠᱷᱟᱱ ᱱᱚᱜᱼᱚᱭ ᱡᱮ ᱱᱚᱣᱟ ᱠᱚ ᱪᱮᱫᱟᱜ ᱠᱟᱛᱷᱟ ᱠᱤᱪᱷᱩ ᱜᱟᱱ ᱢᱮᱱᱟᱜ ᱟᱠᱟᱫᱟ, ᱱᱚᱜᱼᱚ ᱱᱟ ᱠᱚᱦᱚᱸ ᱟᱵᱚ ᱵᱟᱰᱟᱭ ᱦᱩᱭᱩᱜᱼᱟ᱾ ᱟᱨ ᱚᱸᱰᱮ ᱜᱤᱫᱽᱨᱟᱹ ᱪᱷᱩᱛ ᱯᱷᱮᱲᱟᱣ ᱨᱮ ᱟᱹᱰᱤ ᱜᱟᱱ ᱟᱵᱚ ᱞᱮᱜᱽ ᱱᱮᱢᱟᱪᱟᱨ ᱠᱚ ᱢᱮᱱᱟᱜ ᱟᱠᱟᱫᱟ᱾ ᱥᱚᱡᱷᱮ ᱠᱟᱛᱷᱟ ᱱᱚᱣᱟ ᱜᱮᱞᱤᱧ ᱢᱮᱱᱟ, ᱱᱤᱛᱚᱜ ᱡᱩᱫᱤ ᱟᱹᱰᱤ ᱜᱟᱱ ᱠᱚ ᱠᱩᱞᱤ ᱵᱚᱱᱟ, ᱡᱟᱦᱟᱸ ᱚᱲᱟᱜ ᱨᱮ ᱡᱩᱫᱤ ᱜᱤᱫᱽᱨᱟᱹ ᱤᱱᱟᱹ ᱦᱤᱞᱳᱜ ᱪᱷᱩᱛ ᱵᱚ ᱯᱷᱮᱲᱟᱣᱮᱜᱼᱟ, ᱩᱱᱤ ᱚᱲᱟᱜ ᱨᱮᱱ ᱠᱚᱲᱟ ᱜᱤᱫᱽᱨᱟᱹ ᱵᱚ ᱢᱮᱛᱟ ᱠᱚᱣᱟ, "ᱮᱭ, ᱟᱛᱱᱟᱜ ᱥᱟᱠᱟᱢ ᱟᱹᱜᱩ ᱠᱟᱜ ᱢᱮ᱾" ᱮᱱᱠᱷᱟᱱ ᱩᱱᱤ ᱜᱤᱫᱽᱨᱟᱹᱭ ᱢᱮᱱᱟ, "ᱟᱛᱱᱟᱜ ᱥᱟᱠᱟᱢ ᱫᱚ ᱪᱮᱫᱟᱜ?" ᱟᱨ ᱚᱱᱟ ᱟᱵᱚᱣᱟᱜ ᱵᱟᱲᱜᱮ ᱨᱮ ᱩᱱᱟᱹᱜ ᱪᱮᱦᱨᱟ ᱪᱮᱦᱨᱟ ᱥᱟᱠᱟᱢ ᱢᱮᱱᱟᱜ ᱫᱚ, ᱪᱤᱠᱟᱹᱲ ᱪᱤᱠᱟᱹᱲ ᱥᱟᱠᱟᱢ ᱢᱮᱱᱟᱜ ᱫᱚ, ᱚᱱᱟ ᱨᱮᱵᱚ ᱟᱛᱟᱝ ᱜᱮ ᱠᱷᱟᱱ ᱪᱤᱠᱟᱹᱲ ᱫᱷᱟᱨᱟ ᱜᱤᱫᱽᱨᱟᱹᱭ ᱛᱟᱦᱮᱱᱟ᱾ ᱮᱱᱠᱷᱟᱱ ᱚᱱᱟ ᱢᱟ ᱵᱟᱝᱟ, ᱟᱛᱱᱟᱜ ᱥᱟᱠᱟᱢ ᱜᱮ ᱟᱹᱜᱩᱭ ᱢᱮ᱾ ᱢᱮᱱᱠᱷᱟᱱ ᱪᱮᱫᱟᱜ ᱟᱛᱱᱟᱜ ᱥᱟᱠᱟᱢ ᱜᱮ? ᱪᱮᱫ ᱞᱟᱹᱜᱤᱫ ᱚᱱᱟ ᱜᱮ ᱞᱟᱹᱠᱛᱤ ᱠᱟᱱᱟ? ᱟᱫᱚ ᱱᱚᱜᱼᱚ ᱱᱚᱝᱠᱟᱱᱟᱜ ᱠᱟᱛᱷᱟ ᱠᱚ ᱵᱟᱲᱟᱭ᱾ ᱟᱫᱚ ᱟᱹᱰᱤᱜᱟᱱ ᱚᱱᱠᱟ ᱠᱟᱛᱷᱟ ᱢᱟ ᱢᱮᱱᱟᱜ ᱟᱱᱟᱝ, ᱟᱫᱚ ᱟᱨᱦᱚᱸ ᱢᱮᱱᱟᱜ ᱟᱱᱟᱝ, ᱡᱟᱦᱟᱸ ᱞᱮᱠᱟ ᱥᱚᱡᱷᱮ ᱠᱟᱛᱷᱟ ᱱᱤᱛᱚᱜ ᱵᱟᱯᱞᱟ ᱵᱤᱦᱟᱹ ᱨᱮ ᱟᱹᱰᱤᱜᱟᱱ ᱵᱟᱯᱞᱟ ᱵᱤᱦᱟᱹ ᱵᱚ ᱠᱚᱨᱟᱣᱮᱫ ᱜᱮᱭᱟ, ᱢᱮᱱᱠᱷᱟᱱ ᱯᱟᱨᱚᱢ ᱟᱹᱜᱩᱭᱮᱫ ᱜᱮᱭᱟ ᱵᱚ᱾ ᱚᱱᱮ ᱱᱩᱭ ᱢᱮᱱ ᱠᱮᱫ ᱞᱮᱠᱟ ᱥᱚᱨᱴᱠᱟᱴ ᱛᱮ ᱱᱤᱛᱚᱜ ᱫᱚ ᱟᱹᱰᱤ ᱥᱚᱨᱴᱠᱟᱴ ᱵᱚ ᱯᱟᱨᱚᱢᱮᱜᱼᱟ, ᱢᱮᱱᱠᱷᱟᱱ ᱚᱱᱟ ᱞᱮᱠ ᱵᱤᱫᱷᱤ ᱜᱮ ᱢᱮᱱᱟᱜ ᱛᱟᱵᱚᱣᱟ, ᱚᱱᱟ ᱜᱮᱵᱚ ᱠᱟᱹᱢᱤᱭᱟ, ᱢᱮᱱᱠᱷᱟᱱ ᱥᱚᱨᱴᱠᱟᱴ ᱛᱮᱜᱮ ᱯᱟᱨᱚᱢᱚᱜᱼᱟ, ᱢᱤᱫ ᱧᱤᱫᱟᱹ ᱛᱮᱜᱮ ᱵᱟᱯᱞᱟ ᱯᱟᱨᱚᱢᱚᱜᱼᱟ᱾ ᱟᱵᱚ ᱪᱮᱛᱟᱱ ᱨᱮ ᱠᱟᱱᱟ᱾ ᱢᱮᱱᱠᱷᱟᱱ ᱱᱚᱣᱟ ᱠᱚ ᱟᱵᱚᱨᱮᱱ ᱛᱤᱨᱞᱟᱹ ᱦᱚᱯᱚᱱ ᱠᱚᱦᱚᱸ ᱟᱹᱰᱤᱜᱟᱱ ᱟᱵᱚ ᱵᱟᱰᱟᱭ ᱦᱚᱪᱚ ᱞᱟᱹᱠᱛᱤ ᱠᱟᱱᱟ, ᱟᱵᱚ ᱵᱟᱵᱚ ᱵᱟᱰᱟᱭ ᱦᱚᱪᱚ ᱠᱚᱣᱟ᱾ ᱱᱤᱛᱚᱜ ᱟᱹᱰᱤ ᱡᱟᱭᱜᱟ ᱨᱤᱧ ᱧᱮᱞᱮᱫ ᱠᱚᱣᱟ, ᱡᱟᱦᱟᱸ ᱛᱤᱥᱚᱜ ᱜᱮ ᱵᱟᱯᱞᱟ ᱟᱵᱚᱣᱟᱜ ᱞᱟᱹᱠᱛᱤᱜ ᱠᱟᱱᱟ ᱪᱮ, ᱤᱱᱟᱹᱠᱷᱟᱱ ᱟᱵᱚ ᱫᱚ ᱡᱚᱲ ᱚᱡᱚᱜ ᱦᱩᱭᱩᱜᱼᱟ᱾ ᱠᱷᱟᱱ ᱡᱚᱲ ᱡᱚᱠᱷᱚᱱ ᱵᱚ ᱚᱡᱚᱜᱮᱫ ᱠᱚᱣᱟ, ᱟᱹᱰᱤᱜᱟᱱ ᱟᱹᱛᱩ ᱨᱤᱧ ᱧᱮᱞᱮᱫ ᱠᱚᱣᱟ, ᱟᱹᱛᱩ ᱯᱟᱦᱴᱟ ᱠᱷᱚᱱᱟᱜ ᱦᱟᱲᱟᱢ ᱵᱩᱲᱦᱤ ᱵᱚ ᱫᱩᱲᱩᱵᱮᱫ ᱠᱚᱣᱟ᱾ ᱮᱱᱠᱷᱟᱱ ᱚᱸᱰᱮ ᱩᱱᱠᱤᱱ ᱦᱟᱲᱟᱢ ᱵᱩᱲᱦᱤ ᱫᱩᱲᱩᱵ ᱠᱟᱛᱮ ᱡᱟᱦᱟᱸ ᱡᱮ ᱛᱤᱛᱨᱤ ᱠᱩᱲᱤ ᱵᱚᱱ ᱤᱭᱟᱹ ᱟᱠᱟᱫ, ᱵᱟᱪᱷᱟᱣ ᱟᱠᱟᱫ ᱠᱚᱣᱟ, ᱩᱱᱠᱩ ᱥᱟᱥᱟᱝ ᱥᱩᱱᱩᱢ ᱠᱚ ᱚᱡᱚᱜᱮᱫ ᱠᱤᱱᱟ, ᱤᱱᱟᱹᱠᱷᱟᱱ ᱥᱤᱸᱫᱩᱨ ᱵᱚ ᱞᱟᱜᱟᱣᱮᱫ ᱠᱤᱱᱟ᱾ ᱮᱱᱠᱷᱟᱱ ᱟᱹᱰᱤᱜᱟᱱ ᱟᱹᱛᱩ ᱨᱮ ᱚᱱᱟ ᱛᱷᱟᱹᱨᱤ ᱨᱮᱠᱚ ᱟᱹᱜᱩᱭᱟ, ᱟᱫᱚ ᱥᱟᱥᱟᱝ ᱥᱩᱱᱩᱢ ᱫᱚ ᱢᱤᱫᱴᱟᱝ ᱯᱷᱩᱲᱩᱜ ᱨᱮ ᱛᱟᱦᱮᱱᱟ, ᱴᱷᱤᱠ ᱜᱮᱭᱟ, ᱚᱱᱟ ᱵᱟᱱᱟ ᱦᱚᱲ ᱠᱚ ᱚᱡᱚᱜ ᱠᱮᱫ ᱠᱤᱱᱟ, ᱢᱟᱲᱟᱝ ᱠᱚᱲᱟ ᱠᱚ ᱚᱡᱚᱜ ᱮ ᱠᱟᱱᱟ, ᱛᱟᱭᱚᱢ ᱛᱮ ᱠᱩᱲᱤ ᱠᱚ ᱚᱡᱚᱜ ᱮ ᱠᱟᱱᱟ᱾ ᱢᱮᱱᱠᱷᱟᱱ ᱥᱤᱸᱫᱩᱨ ᱨᱮᱫ ᱦᱚᱸ ᱢᱤᱫᱴᱤᱡ ᱴᱤᱰᱟᱹᱜ ᱨᱮᱭᱟᱜ, ᱢᱤᱫᱴᱤᱡ ᱨᱮᱫ ᱨᱮᱜᱮ ᱠᱚ ᱟᱹᱜᱩᱭᱟ᱾ ᱟᱨ ᱚᱱᱟ ᱪᱮᱫ ᱠᱚ ᱪᱮᱠᱟᱭᱟ, ᱩᱱᱠᱩ ᱵᱩᱲᱦᱤ ᱮᱨᱟ ᱠᱚ ᱞᱟᱹᱞᱟᱹᱭ ᱠᱷᱚᱱᱟᱜ, "ᱮᱜᱳ, ᱱᱚᱣᱟ ᱫᱚ ᱱᱚᱝᱠᱟ, ᱱᱚᱝᱠᱟ, ᱱᱚᱝᱠᱟ ᱫᱚ ᱯᱮ ᱫᱷᱟᱣ ᱫᱚ ᱚᱛ ᱨᱮ ᱧᱩᱨ ᱢᱮ᱾" ᱢᱮᱱᱠᱷᱟᱱ ᱩᱱᱤ ᱡᱟᱦᱟᱸᱭ ᱠᱚ ᱧᱩᱨ ᱦᱚᱪᱚᱭᱮ ᱠᱟᱱᱟ, ᱩᱱᱤ ᱵᱩᱲᱦᱤ ᱠᱟᱱᱟᱭ, ᱵᱩᱲᱦᱤ ᱮᱨᱟ, ᱩᱱᱤ ᱦᱚᱸ ᱵᱟᱭ ᱵᱟᱲᱟᱭᱟ ᱡᱮ ᱪᱮᱫᱟᱜ ᱯᱮ ᱫᱷᱟᱣ ᱧᱩᱨᱟ ᱢᱮᱱᱛᱮ᱾ ᱢᱮᱱᱠᱷᱟᱱ ᱢᱮᱛᱟᱭ ᱠᱟᱱᱟ ᱠᱚ, ᱟᱫᱚ ᱟᱨ ᱞᱟᱹᱞᱟᱹᱭ ᱦᱚᱸ ᱵᱟᱭ ᱵᱟᱲᱟᱭ ᱠᱟᱱᱟ ᱡᱮ ᱪᱮᱫ ᱞᱟᱹᱜᱤᱫ ᱯᱮ ᱫᱷᱟᱣ ᱧᱩᱨᱟ ᱢᱮᱱᱛᱮ᱾ ᱮᱱᱠᱷᱟᱱ ᱩᱱᱤ ᱯᱮ ᱫᱷᱟᱣ ᱧᱩᱨ ᱦᱚᱪᱚᱭᱮ ᱠᱟᱱᱟ ᱠᱚ᱾ ᱟᱪᱪᱷᱟ, ᱧᱩᱨ ᱠᱟᱛᱮ ᱤᱱᱟᱹ ᱠᱷᱟᱱ ᱠᱚᱲᱟ ᱢᱟᱲᱟᱝ ᱠᱚ ᱞᱟᱜᱟᱣ ᱦᱚᱪᱚᱭᱮ ᱠᱟᱱᱟ ᱚᱱᱟ ᱥᱤᱸᱫᱩᱨ᱾ ᱮᱱᱠᱷᱟᱱ ᱠᱚᱲᱟ ᱴᱷᱮᱱ ᱞᱟᱜᱟᱣ ᱠᱟᱛᱮ ᱚᱱᱟ ᱥᱤᱸᱫᱩᱨ ᱜᱮ ᱟᱨᱦᱚᱸ ᱚᱱᱟ ᱨᱮᱫᱟᱜ ᱜᱮ ᱠᱩᱲᱤ ᱴᱷᱮᱱᱮ ᱩᱪᱟᱹᱲᱮᱫᱼᱟ᱾ ᱮᱱᱠᱷᱟᱱ ᱠᱩᱲᱤ ᱴᱷᱮᱱ ᱩᱪᱟᱹᱲ ᱠᱟᱛᱮ ᱚᱸᱰᱮ ᱦᱚᱸ ᱯᱮ ᱫᱷᱟᱣ ᱚᱛ ᱨᱮᱠᱚ ᱧᱩᱨ ᱦᱚᱪᱚᱭᱮ ᱠᱟᱱᱟ᱾ ᱟᱹᱰᱤᱜᱟᱱ ᱟᱹᱛᱩ ᱨᱮ ᱱᱟᱦᱟᱜ ᱧᱮᱞ ᱯᱮ ᱱᱚᱣᱟ ᱫᱚ᱾ ᱯᱮ ᱫᱷᱟᱣ ᱠᱚ ᱧᱩᱨ ᱦᱚᱪᱚᱭᱮ ᱠᱟᱱᱟ᱾ ᱟᱨ ᱯᱮ ᱫᱷᱟᱣ ᱧᱩᱨ ᱠᱟᱛᱮ ᱛᱟᱭᱚᱢ ᱠᱚ ᱢᱮᱛᱟᱭ ᱠᱟᱱᱟ, "ᱤᱭᱟᱹ ᱜᱚ, ᱢᱟᱲᱟᱝ ᱫᱚ ᱤᱭᱟᱹ ᱢᱮᱲᱦᱮᱫ ᱥᱟᱠᱚᱢ ᱨᱮ ᱞᱟᱜᱟᱣᱟᱭ᱾" ᱤᱱᱟᱹᱠᱷᱟᱱ ᱚᱱᱠᱟ ᱠᱟᱛᱮ ᱢᱮᱲᱦᱮᱫ ᱥᱟᱠᱚᱢ ᱨᱮ ᱞᱟᱜᱟᱣᱮᱭᱟ ᱟᱨ ᱠᱩᱲᱤ ᱞᱟᱜᱟᱣᱮ ᱠᱟᱱᱟ᱾ ᱤᱱᱟᱹᱠᱷᱟᱱ ᱟᱵᱚᱣᱟᱜ ᱦᱤᱥᱟᱹᱵ ᱛᱮ ᱟᱹᱵᱤᱱ ᱡᱩᱫᱤ ᱵᱤᱱ ᱩᱭᱦᱟᱹᱨᱟ, ᱤᱱᱟᱹᱠᱷᱟᱱ ᱚᱱᱮ ᱡᱮ ᱚᱱᱟ ᱥᱤᱸᱫᱩᱨ ᱠᱚᱲᱟ ᱴᱷᱮᱱ ᱡᱚᱠᱷᱚᱱ ᱞᱟᱜᱟᱣ ᱮᱱᱟ, ᱤᱱᱟᱹᱠᱷᱟᱱ ᱫᱚ ᱥᱤᱸᱫᱩᱨ ᱫᱚ ᱡᱩᱴᱷᱟᱹ ᱮᱱᱟ᱾ ᱡᱩᱴᱷᱟᱹ ᱮᱱᱟ᱾ ᱡᱩᱴᱷᱟᱹ ᱮᱱᱟ ᱥᱮ? ᱮᱠᱫᱚᱢ᱾ ᱟᱨ ᱠᱩᱲᱤ, ᱮᱱᱠᱷᱟᱱ ᱚᱱᱟ ᱡᱩᱴᱷᱟᱹ ᱥᱤᱸᱫᱩᱨ ᱫᱚ ᱱᱚᱰᱮ ᱫᱚ ᱚᱛ ᱨᱮᱢ ᱧᱩᱨ ᱦᱚᱪᱚᱭᱟ ᱠᱩᱲᱤ ᱥᱟᱢᱟᱝ ᱨᱮ, ᱪᱮᱫᱟᱜ? ᱵᱟᱹᱲᱤᱡᱚᱜ᱾ ᱯᱮ ᱴᱤᱰᱟᱹᱜ, ᱱᱚᱜᱼᱚᱭ ᱡᱮ ᱯᱮ ᱴᱤᱰᱟᱹᱜ ᱚᱛ ᱨᱮᱵᱚ ᱧᱩᱨ ᱦᱚᱪᱚᱭᱮ ᱠᱟᱱᱟ, ᱚᱠᱚᱭ ᱠᱚ ᱞᱟᱹᱜᱤᱫ, ᱱᱚᱣᱟ ᱦᱚᱸᱛᱚ ᱵᱟᱵᱚ ᱞᱟᱹᱭ ᱟᱠᱚᱣᱟ᱾ ᱟᱨ ᱟᱵᱚ ᱠᱤᱪᱷᱩ ᱵᱚ ᱵᱟᱰᱟᱭ ᱨᱮᱦᱚᱸ ᱟᱹᱰᱤ ᱜᱟᱱ ᱦᱚᱲ ᱫᱚ ᱵᱟᱵᱚ ᱵᱟᱰᱟᱭ ᱟᱠᱟᱫ ᱜᱮᱭᱟ᱾ ᱟᱨ ᱚᱱᱟ ᱠᱟᱛᱮ ᱢᱮᱲᱦᱮᱫ ᱥᱟᱠᱚᱢ ᱨᱮ ᱪᱮᱫᱟᱜ ᱮᱢ ᱤᱭᱟᱹ ᱦᱚᱪᱚᱭᱮ ᱠᱟᱱᱟ ᱚᱱᱟ ᱡᱩᱴᱷᱟᱹ ᱥᱤᱸᱫᱩᱨ? ᱠᱷᱟᱱ ᱢᱮᱲᱦᱮᱫ ᱥᱟᱠᱚᱢ ᱫᱚ ᱪᱮᱫ ᱠᱟᱱᱟ? ᱡᱟᱦᱟᱱᱟᱜ ᱢᱮᱲᱦᱮᱫ ᱥᱟᱠᱚᱢ ᱨᱮ ᱜᱩᱱ ᱢᱮᱱᱟᱜᱼᱟ, ᱛᱚᱵᱮ ᱛᱚ ᱚᱸᱰᱮ ᱥᱤᱸᱫᱩᱨᱮᱢ ᱴᱤᱰᱟᱹᱜ ᱦᱚᱪᱚᱭᱮ ᱠᱟᱱᱟ, ᱤᱱᱠᱟᱹ ᱛᱮᱢᱟ ᱵᱟᱝᱟ ᱦᱩᱱᱟᱹᱝ᱾ ᱟᱨ ᱚᱸᱰᱮ ᱢᱮᱲᱦᱮᱫ ᱥᱟᱠᱚᱢ ᱜᱮᱵᱚ ᱦᱚᱨᱚᱜᱮᱫ ᱠᱚᱣᱟ᱾ ᱱᱤᱛᱚᱜ ᱟᱹᱰᱤ ᱜᱟᱱ ᱪᱟᱹᱠᱨᱤ ᱱᱩᱠᱨᱤ ᱦᱚᱲ ᱠᱟᱱᱟ ᱵᱚ, ᱞᱟᱠᱷ ᱠᱟᱨᱳᱲ ᱴᱟᱠᱟ ᱛᱟᱵᱚ ᱢᱮᱱᱟᱜᱼᱟ, ᱢᱮᱱᱠᱷᱟᱱ ᱱᱤᱡᱮᱨ ᱵᱟᱹᱦᱩ ᱦᱚᱸ ᱢᱮᱲᱦᱮᱫ ᱥᱟᱠᱚᱢ ᱜᱮᱢ ᱦᱚᱨᱚᱜ ᱮ ᱠᱟᱱᱟ, ᱪᱮᱫᱟᱜ ᱥᱚᱱᱟ ᱨᱮᱭᱟᱜ ᱵᱟᱵᱚ ᱦᱚᱨᱚᱜ ᱮ ᱠᱟᱱᱟ? ᱢᱮᱱᱠᱷᱟᱱ ᱚᱱᱟ ᱨᱮ ᱡᱟᱦᱟᱱᱟᱜ ᱜᱩᱱ ᱢᱮᱱᱟᱜᱼᱟ? ᱚᱱᱟ ᱡᱟᱦᱟᱸᱭ ᱠᱟᱱ ᱜᱮᱭᱟᱭ, ᱩᱱᱤ ᱡᱟᱦᱟᱸᱭ ᱛᱚᱸᱜᱮ ᱠᱟᱱ ᱜᱮᱭᱟᱭ, ᱛᱚᱵᱮ ᱛᱚ ᱚᱸᱰᱮ ᱥᱤᱸᱫᱩᱨ ᱵᱚ ᱴᱤᱰᱟᱹᱜ ᱦᱚᱪᱚᱭ ᱠᱟᱱᱟ᱾ ᱟᱫᱚ ᱱᱚᱜᱼᱚ ᱱᱟ ᱠᱚ ᱟᱵᱚ ᱟᱵᱚᱨᱮᱱ ᱛᱤᱨᱞᱟᱹ ᱦᱚᱯᱚᱱ ᱠᱚ ᱵᱟᱵᱚᱱ ᱵᱟᱲᱟᱭ ᱦᱚᱪᱚᱭᱮᱫ ᱠᱚᱣᱟ᱾ ᱟᱫᱚ ᱱᱚᱜᱼᱚ ᱱᱟ ᱠᱚ ᱵᱚᱱ ᱧᱮᱞ ᱤᱫᱤᱭᱮᱫ ᱜᱮᱭᱟ, ᱟᱫᱚ ᱡᱚᱛᱚ ᱠᱟᱱᱟ, ᱮ, ᱜᱟᱱᱚᱜ ᱜᱮᱭᱟ, ᱢᱮᱱᱟ ᱠᱚ, ᱟᱹᱠᱤᱱ ᱠᱟᱱ ᱜᱮ ᱫᱚ ᱠᱤᱱ᱾ ᱟᱨ ᱴᱷᱤᱠ ᱜᱮᱭᱟ, ᱥᱟᱥᱟᱝ ᱥᱩᱱᱩᱢ ᱯᱮ ᱚᱡᱚᱜ ᱠᱮᱫ ᱠᱤᱱᱟ, ᱟᱹᱠᱤᱱ ᱠᱟᱱ ᱜᱮᱭᱟ ᱠᱤᱱ, ᱜᱟᱱᱚᱜᱼᱟ᱾ ᱢᱮᱱᱠᱷᱟᱱ ᱥᱤᱸᱫᱩᱨ ᱫᱚ ᱵᱟᱭ ᱜᱟᱱᱚᱜᱼᱟ, ᱱᱚᱰᱮᱢ ᱥᱤᱸᱫᱩᱨ ᱦᱚᱪᱚᱭᱮ ᱠᱟᱱ, ᱢᱮᱲᱦᱮᱫ ᱥᱟᱠᱚᱢ ᱟᱞᱚᱢ ᱥᱤᱸᱫᱩᱨ ᱦᱚᱪᱚᱭᱟ, ᱤᱱᱟᱹᱠᱷᱟᱱ ᱫᱚ ᱜᱟᱱᱚᱜᱼᱟ᱾ ᱟᱫᱚ ᱱᱚᱝᱠᱟ ᱜᱮ ᱟᱹᱰᱤ ᱜᱟᱱ ᱟᱵᱚᱣᱟᱜ ᱤᱭᱟᱹ ᱠᱩᱠᱞᱤ ᱢᱮᱱᱟᱜᱼᱟ᱾ ᱥᱟᱫᱷᱟᱨᱚᱱ ᱠᱩᱠᱞᱤ, ᱛᱮᱦᱮᱧ ᱡᱩᱫᱤ ᱵᱟᱦᱟ ᱵᱚᱸᱜᱟ ᱥᱮᱴᱮᱨᱚᱜ ᱠᱟᱱ ᱛᱟᱵᱚᱣᱟ, ᱟᱵᱚᱨᱤᱱ ᱩᱢ ᱱᱟᱲᱠᱟ ᱦᱤᱞᱳᱜ ᱰᱟᱺᱜᱩᱣᱟᱹ ᱠᱚᱲᱟ ᱜᱤᱫᱽᱨᱟᱹ ᱠᱚ ᱡᱟᱦᱮᱨ ᱥᱟᱹᱲᱤᱢ ᱫᱟᱞᱚᱵ ᱵᱚ ᱵᱷᱮᱡᱟᱭᱮᱫ ᱠᱚᱣᱟ᱾ ᱵᱷᱮᱡᱟᱭᱮᱫ ᱠᱚᱣᱟ ᱵᱚᱱ ᱥᱮ, ᱢᱤᱫ ᱵᱟᱨ ᱦᱟᱲᱟᱢ ᱦᱚᱲ ᱵᱚ ᱯᱟᱸᱡᱟ ᱠᱟᱠᱚᱣᱟ, ᱵᱟᱠᱷᱟᱱ ᱡᱚᱜᱽ ᱢᱟᱹᱡᱷᱤ ᱦᱟᱲᱟᱢᱮ ᱯᱟᱸᱡᱟ ᱠᱟᱠᱚᱣᱟ, ᱢᱟᱹᱡᱷᱤ ᱦᱟᱲᱟᱢᱮ ᱯᱟᱸᱡᱟ ᱠᱟᱠᱚᱣᱟ, ᱟᱨ ᱜᱤᱫᱽᱨᱟᱹᱭ ᱞᱟᱹᱭ ᱤᱫᱤᱭᱟᱠᱚᱣᱟ, "ᱵᱟᱹᱵᱩ, ᱱᱚᱝᱠᱟᱭ ᱯᱮᱭᱟ, ᱱᱚᱛᱮᱱᱟᱜ ᱠᱷᱩᱱᱴᱤ ᱫᱚ ᱩᱥᱩᱞ ᱯᱮ ᱟᱨ ᱱᱟᱛᱮ ᱫᱚ ᱞᱟᱛᱟᱨ ᱠᱤᱱ ᱯᱮ, ᱟᱨ ᱱᱚᱣᱟ ᱫᱚ ᱱᱚᱝᱠᱟ ᱠᱚ ᱫᱟᱞᱚᱵᱟ, ᱢᱤᱫ ᱥᱮᱫ ᱜᱮᱠᱚ ᱥᱟᱛᱮᱜᱼᱟ᱾" ᱮᱱᱠᱷᱟᱱ ᱩᱱ ᱡᱚᱦᱚᱜ ᱡᱩᱫᱤ ᱩᱱᱤ ᱜᱤᱫᱽᱨᱟᱹᱭ ᱠᱩᱞᱤᱭᱮᱭᱟ ᱢᱟᱹᱡᱷᱤ ᱦᱟᱲᱟᱢ ᱜᱮ ᱪᱮ ᱡᱚᱜᱽ ᱢᱟᱹᱡᱷᱤ ᱜᱮ, "ᱟᱪᱪᱷᱟ ᱢᱟᱹᱡᱷᱤ ᱵᱟᱵᱟ, ᱢᱟᱥᱮ ᱟᱢ ᱞᱟᱹᱭ ᱟᱞᱮ ᱢᱮ, ᱱᱚᱣᱟ ᱫᱚ ᱢᱤᱫ ᱥᱮᱫ ᱜᱮᱠᱚ ᱥᱟᱛᱮᱜᱼᱟ ᱪᱮᱫᱟᱜ?" ᱮᱱᱠᱷᱟᱱ ᱪᱮᱫ ᱡᱚᱵᱟᱵᱮ ᱮᱢᱟ ᱠᱚᱣᱟ? ᱟᱹᱰᱤᱜᱟᱱ ᱢᱟᱹᱡᱷᱤ ᱴᱷᱮᱱ ᱱᱚᱣᱟ ᱡᱚᱵᱟᱵ ᱵᱟᱹᱱᱩᱜᱼᱟ᱾ ᱮᱱᱠᱷᱟᱱ ᱩᱱᱤ ᱫᱚ ᱥᱚᱡᱷᱮ ᱢᱮᱛᱟᱭᱟᱭ, "ᱭᱟ, ᱥᱮᱫᱟᱭ ᱠᱷᱚᱱᱟᱜ ᱦᱟᱲᱟᱢ ᱠᱚ ᱱᱚᱝᱠᱟ ᱜᱮᱠᱚ ᱠᱟᱹᱢᱤ ᱟᱹᱜᱩ ᱟᱠᱟᱫᱼᱟ, ᱱᱚᱝᱠᱟ ᱜᱮᱠᱚ ᱫᱟᱞᱚᱵ ᱟᱹᱜᱩ ᱟᱠᱟᱫᱼᱟ, ᱱᱚᱝᱠᱟ ᱜᱮ ᱫᱟᱞᱚᱵ ᱯᱮ ᱥᱮ᱾" ᱚᱱᱟ ᱪᱷᱟᱰᱟ ᱮᱴᱟᱜᱟᱜ ᱡᱚᱵᱟᱵ ᱛᱟᱢ ᱵᱟᱹᱱᱩᱜᱼᱟ᱾ ᱢᱮᱱᱠᱷᱟᱱ ᱱᱚᱣᱟ ᱡᱚᱛᱚ ᱨᱮᱭᱟᱜ ᱢᱟᱱᱮᱛ ᱢᱮᱱᱟᱜᱼᱟ, ᱱᱚᱣᱟ ᱨᱮᱭᱟᱜ ᱛᱮᱞᱟ ᱦᱚᱸ ᱢᱮᱱᱟᱜᱼᱟ, ᱢᱮᱱᱠᱷᱟᱱ ᱟᱵᱚ ᱚᱸᱰᱮ ᱦᱟᱹᱵᱤᱡ ᱥᱮᱴᱮᱨᱚᱜ ᱵᱟᱵᱚᱱ ᱪᱮᱥᱴᱟ ᱟᱠᱟᱫᱼᱟ᱾ ᱟᱹᱰᱤᱜᱟᱱ ᱢᱮᱱᱟᱜᱼᱟ, ᱚᱱᱟ ᱠᱩᱲᱤ ᱜᱟᱹᱴ ᱦᱚᱸ ᱢᱮᱱᱟᱜᱼᱟ, ᱚᱱᱟ ᱯᱷᱩᱫᱽᱱᱟᱹ ᱪᱮᱫᱟᱜ ᱵᱚ ᱟᱠᱟᱭᱟ, ᱚᱱᱟ ᱦᱚᱸ ᱢᱮᱱᱟᱜ ᱜᱮᱭᱟ᱾ ᱚᱱᱟ ᱠᱚ ᱚᱱᱠᱟᱱᱟᱜ ᱟᱹᱰᱤᱜᱟᱱ ᱢᱮᱱᱟᱜᱼᱟ᱾ ᱟᱫᱚ ᱛᱮᱦᱮᱧ ᱱᱚᱜᱼᱚᱭ ᱡᱮ 18 ᱢᱚᱣᱡᱟ ᱱᱚᱰᱮ ᱵᱟᱡᱟᱨ ᱛᱟᱞᱟᱨᱮ ᱵᱮᱨᱮᱫ ᱨᱩᱣᱟᱹᱲ ᱨᱮᱭᱟᱜ ᱫᱚ ᱱᱚᱣᱟ ᱠᱚᱜᱮ ᱢᱮᱱ ᱩᱫᱽᱫᱮᱥᱥᱚ ᱫᱚ ᱠᱟᱱᱟ, ᱡᱮ ᱟᱵᱚ ᱵᱟᱡᱟᱨ ᱛᱟᱞᱟ ᱠᱚ ᱦᱟᱨᱟᱜ ᱠᱟᱱ ᱜᱤᱫᱽᱨᱟᱹ ᱠᱚ ᱟᱵᱚᱣᱟᱜ ᱟᱹᱨᱤᱪᱟᱹᱞᱤ, ᱞᱟᱹᱭ ᱞᱟᱠᱪᱟᱨ ᱡᱚᱛᱚ ᱞᱮᱠᱟᱱᱟᱜ ᱠᱚ ᱵᱟᱲᱟᱭ᱾ ᱚᱞ ᱯᱟᱲᱦᱟᱣ ᱫᱚ ᱢᱮᱱᱟᱜ ᱜᱮᱭᱟ, ᱦᱤᱱᱫᱤ, ᱤᱝᱞᱤᱥ ᱡᱚᱛᱚ ᱵᱚᱱ ᱯᱟᱲᱦᱟᱣ ᱦᱚᱪᱚ ᱠᱚᱣᱟ, ᱢᱮᱱᱠᱷᱟᱱ ᱚᱱᱟ ᱥᱟᱶᱛᱮ ᱟᱵᱚᱣᱟᱜ ᱯᱟᱹᱨᱥᱤ, ᱟᱵᱚᱣᱟᱜ ᱪᱤᱠᱤ ᱥᱟᱶᱛᱮ ᱟᱵᱚᱣᱟᱜ ᱡᱟᱦᱟᱸ ᱟᱹᱨᱤᱪᱟᱹᱞᱤ, ᱱᱚᱜᱼᱚ ᱱᱚᱝᱠᱟᱱ ᱠᱟᱛᱷᱟ ᱠᱚ ᱡᱟᱦᱟᱸ ᱱᱚᱜᱼᱚᱭ ᱞᱤᱧ ᱞᱟᱹᱭ ᱠᱮᱫ, ᱡᱮ ᱱᱚᱣᱟ ᱫᱚ ᱪᱮᱫᱟᱜ? ᱥᱚᱡᱷᱮ ᱱᱤᱛᱚᱜ ᱟᱹᱰᱤᱜᱟᱱ ᱱᱚᱰᱮ ᱱᱟᱭᱠᱮ ᱵᱟᱵᱟ ᱦᱚᱸ ᱢᱮᱱᱟᱜ ᱠᱚ ᱛᱟᱵᱚᱣᱟ, ᱟᱹᱰᱤᱜᱟᱱ ᱚᱱᱠᱟᱱ ᱱᱟᱭᱠᱮ ᱦᱚᱸ ᱢᱮᱱᱟᱜ ᱟᱠᱟᱫ ᱠᱚᱜᱮᱭᱟ ᱛᱟᱵᱚᱱ᱾ ᱱᱤᱛᱚᱜ ᱦᱟᱹᱵᱤᱡ ᱩᱱᱤ ᱫᱚ ᱥᱚᱰᱮ ᱥᱩᱱᱩᱢ ᱥᱤᱸᱫᱩᱨ ᱴᱤᱰᱟᱹᱜ ᱜᱮ ᱜᱟᱱ ᱠᱟᱜᱼᱟ᱾ ᱚᱸᱰᱮ ᱡᱩᱫᱤ ᱡᱟᱦᱟᱸ ᱜᱤᱫᱽᱨᱟᱹ ᱱᱮᱛᱟᱨ ᱠᱚ ᱫᱩᱲᱩᱵ ᱠᱟᱱᱟ, ᱟᱵᱚᱨᱮᱱ ᱜᱤᱫᱽᱨᱟᱹ ᱠᱚ ᱦᱤᱡᱩᱜ ᱠᱟᱱ ᱜᱮᱭᱟ, ᱵᱚᱸᱜᱟ ᱵᱩᱨᱩ ᱨᱮ ᱢᱮᱥᱟᱜ ᱠᱟᱱ ᱜᱮᱭᱟ᱾